ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱣᱮᱠᱟᱯ ᱟᱹᱫᱤᱵᱟᱹᱥᱤ ᱤᱭᱩᱴᱤᱭᱩᱵ ᱪᱮᱱᱮᱞ ᱨᱮ᱾ ᱜᱟᱛᱮ ᱠᱚ, ᱵᱟᱲᱟᱭ ᱡᱮ ᱟᱵᱚᱱ ᱵᱟᱯᱞᱟ ᱥᱤᱡᱤᱱ ᱪᱟᱞᱟᱜ ᱠᱟᱱᱟ, ᱚᱱᱟ ᱤᱭᱟᱹᱛᱮ ᱟᱞᱮ ᱞᱮ ᱜᱩᱱᱟᱹᱱ ᱮᱱᱟ ᱵᱟᱯᱞᱟ ᱨᱮᱭᱟᱜ ᱠᱤᱪᱷᱩ ᱠᱤᱪᱷᱩ ᱱᱚᱝᱠᱟᱱ ᱠᱞᱤᱯ ᱞᱮ ᱩᱫᱩᱜ ᱟᱯᱮᱭᱟ, ᱡᱟᱦᱟᱸ ᱠᱞᱤᱯ ᱯᱮ ᱧᱮᱞ ᱞᱮᱠᱷᱟᱱ ᱟᱯᱮᱭᱟᱜ ᱞᱟᱸᱫᱟ ᱟᱯᱮ ᱵᱟᱯᱮ ᱥᱟᱢᱵᱲᱟᱣ ᱫᱟᱲᱮᱭᱟᱜᱼᱟ᱾ ᱟᱨ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱠᱟᱛᱮ ᱨᱮᱦᱚᱸ ᱡᱩᱫᱤ ᱟᱯᱮ ᱵᱟᱯᱮ ᱞᱟᱸᱫᱟ ᱞᱮᱠᱷᱟᱡ, ᱛᱟᱦᱞᱮ ᱤᱧ ᱟᱯᱮᱭᱟᱜ ᱱᱤᱭᱟᱹ ᱵᱷᱤᱰᱤᱭᱳ ᱧᱮᱞᱛᱮ ᱛᱤᱱᱟᱹᱜ ᱜᱟᱱ ᱤᱱᱴᱟᱨᱱᱮᱴ ᱠᱷᱚᱨᱚᱪᱚᱜ ᱛᱟᱯᱮᱭᱟ ᱵᱟᱝ, ᱡᱚᱛᱚᱧ ᱨᱩᱣᱟᱹᱲ ᱠᱟᱛᱟ ᱯᱮᱭᱟ᱾ Sorry, sorry, sorry. ᱱᱩᱠᱩ ᱠᱩᱲᱤ ᱱᱚᱰᱮ ᱧᱮᱞ ᱠᱚᱯᱮ ᱛᱤᱱᱟᱹᱜ ᱵᱟᱛᱨᱟᱣ ᱠᱚ ᱮᱱᱮᱡᱚᱜ ᱠᱟᱱᱟ᱾ ᱢᱮᱱᱠᱷᱟᱱ ᱢᱤᱫ ᱜᱷᱟᱹᱲᱤ ᱯᱚᱨ ᱠᱷᱟᱡ ᱡᱮ ᱱᱚᱣᱟ ᱢᱟᱴᱷ ᱨᱮ ᱡᱚᱠᱷᱚᱱ ᱱᱩᱭ ᱠᱚᱲᱟ ᱮᱱᱴᱨᱤ ᱮ ᱢᱟᱨᱟᱣ ᱠᱮᱫᱟ, ᱥᱟᱹᱨᱤᱜᱮ ᱱᱩᱭ ᱠᱚᱲᱟᱣᱟᱜ ᱰᱟᱱᱥ ᱧᱮᱧᱮᱞ ᱞᱟᱭᱤᱠ ᱛᱟᱦᱮᱸ ᱠᱟᱱᱟ᱾ ᱣᱟᱦ, ᱣᱟᱦ, ᱪᱮᱫ ᱰᱟᱱᱥ ᱭᱟ! ᱱᱚᱰᱮ ᱩᱱᱟᱹᱜ ᱢᱚᱡᱽ ᱢᱚᱡᱽ ᱢᱟᱹᱫᱟᱹᱲᱤᱭᱟᱹ ᱢᱮᱱᱟᱜ ᱠᱚᱣᱟ, ᱟᱠᱚ ᱜᱮᱠᱚ ᱥᱮᱨᱮᱧ ᱫᱟ, ᱟᱠᱚ ᱜᱮᱠᱚ ᱨᱩᱭ ᱫᱟ, ᱢᱮᱱᱠᱷᱟᱱ ᱱᱩᱠᱩ ᱢᱟᱹᱫᱟᱹᱲᱤᱭᱟᱹ ᱫᱚ ᱚᱠᱚᱭ ᱦᱚᱸ ᱵᱟᱠᱚ ᱠᱚᱭᱚᱜ ᱟᱠᱚ ᱠᱟᱱᱟ᱾ ᱢᱚᱱ ᱢᱚᱱ ᱛᱮ ᱡᱟᱹᱱᱤᱡ ᱱᱩᱠᱩ ᱢᱟᱹᱫᱟᱹᱲᱤᱭᱟᱹ ᱦᱚᱸ ᱵᱟᱠᱚ ᱢᱮᱱ ᱫᱟ᱾ चला जा भोसड़ी के। ᱟᱨ ᱧᱮᱞ ᱠᱚᱯᱮ ᱱᱩᱠᱩ ᱠᱩᱲᱤ, ᱠᱟᱴᱟ ᱨᱮᱭᱟᱜ ᱥᱴᱮᱯ ᱫᱚ ᱢᱤᱞᱟᱹᱜ ᱠᱟᱱᱟ ᱥᱮ ᱵᱟᱝ, ᱢᱮᱱᱠᱷᱟᱱ ᱱᱚᱡᱚᱨ ᱫᱚ ᱩᱱᱤ ᱠᱚᱲᱟ ᱪᱮᱛᱟᱱ ᱨᱮᱜᱮ ᱢᱮᱱᱟᱜᱼᱟ᱾ ᱱᱚᱰᱮ ᱟᱹᱰᱤ ᱰᱷᱮᱨ ᱠᱚᱲᱟ ᱠᱚ ᱯᱟᱥᱮᱡ ᱱᱤᱛᱚᱜ ᱯᱮ ᱜᱩᱱᱟᱹᱱᱚᱜ ᱠᱟᱱᱟ, "ᱮ ᱵᱟᱵᱟ, ᱱᱚᱣᱟ ᱫᱚ ᱪᱮᱫ ᱞᱮᱠᱟᱱ ᱰᱟᱱᱥ ᱭᱟ?" ᱛᱚ ᱱᱚᱣᱟ ᱰᱟᱱᱥ ᱨᱮᱭᱟᱜ ᱧᱩᱛᱩᱢ ᱫᱚ ᱦᱩᱭᱩᱜᱚᱜ ᱠᱟᱱᱟ ᱢᱩᱨᱜᱤ ᱰᱟᱱᱥ᱾ ᱦᱮᱸ ᱜᱟᱛᱮ ᱠᱚ, ᱥᱟᱹᱨᱤ ᱜᱮᱯᱮ ᱟᱸᱡᱚᱢ ᱠᱮᱫᱟ, ᱱᱚᱣᱟ ᱰᱟᱱᱥ ᱨᱮᱭᱟᱜ ᱧᱩᱛᱩᱢ ᱫᱚ ᱦᱩᱭᱩᱜᱚᱜ ᱠᱟᱱᱟ ᱢᱩᱨᱜᱤ ᱰᱟᱱᱥ᱾ नहीं, मैं नहीं मानता। ᱧᱟᱯᱟᱢᱚᱜ ᱛᱟᱵᱚᱱ ᱯᱮ ᱱᱩᱠᱤᱱ ᱴᱟᱜ ᱰᱚᱢ ᱠᱚᱲᱟ ᱥᱟᱶᱛᱮ᱾ ᱛᱚ ᱱᱩᱠᱤᱱ ᱱᱚᱰᱮ ᱰᱤᱯ ᱵᱟᱹᱡᱤ ᱥᱮ ᱢᱮᱱ ᱫᱟᱲᱮ ᱠᱮᱭᱟ ᱯᱮ ᱠᱟᱞᱟ ᱵᱟᱹᱡᱤ ᱟᱹᱠᱤᱱᱟᱜ ᱯᱟᱨᱯᱷᱚᱨᱢᱮᱱᱥ ᱠᱤᱱ ᱩᱫᱩᱜ ᱞᱟᱹᱜᱤᱫ᱾ ᱛᱚ ᱱᱩᱠᱤᱱᱟᱜ ᱯᱟᱨᱯᱷᱚᱨᱢᱮᱱᱥ ᱟᱵᱚ ᱟᱹᱰᱤ ᱢᱚᱡᱽ ᱢᱚᱱᱳᱡᱳᱜᱽ ᱥᱚᱦᱚᱠᱟᱨᱮ ᱵᱚᱱ ᱧᱮᱞᱟ᱾ अब बोल। भैया, मेरे मुंह से निकल गई, क्या बताऊं? दिया, जज्बात बदल दिए, जिंदगी बदल दी। ओ भाई, मारो मुझे, मारो। म्यूजिक। ᱵᱟᱯᱞᱟ ᱨᱮᱭᱟᱜ ᱰᱟᱱᱥ ᱦᱚᱸᱵᱚᱱ ᱧᱮᱞ ᱠᱮᱫᱟ, ᱰᱚᱢ ᱠᱚᱲᱟᱣᱟᱜ ᱯᱟᱨᱯᱷᱚᱨᱢᱮᱱᱥ ᱦᱚᱸᱵᱚᱱ ᱧᱮᱞ ᱠᱮᱫᱟ᱾ ᱛᱚᱵᱮ ᱫᱮᱞᱟ ᱵᱚᱱ ᱱᱤᱛᱚᱜ ᱫᱚ ᱥᱤᱸᱫᱽᱨᱟᱹᱫᱟᱱ ᱥᱮᱫ ᱵᱚᱱ ᱪᱟᱞᱟᱣ ᱞᱮᱱ ᱡᱮ᱾ ᱥᱤᱸᱫᱽᱨᱟᱹᱫᱟᱱ ᱨᱮᱭᱟᱜ ᱵᱷᱤᱰᱤᱭᱳ ᱵᱚᱱ ᱧᱮᱞ ᱠᱟᱜ ᱞᱮᱜᱮ ᱛᱷᱚᱲᱟ ᱜᱟᱱ᱾ ᱡᱟᱦᱟᱸᱭ ᱠᱩᱲᱤ ᱥᱟᱶᱛᱮᱢ ᱫᱩᱞᱟᱹᱲᱚᱜ ᱠᱷᱟᱡ ᱟᱨ ᱩᱱᱤ ᱠᱩᱲᱤ ᱡᱩᱫᱤ ᱢᱮᱛᱟᱣᱟᱭ ᱠᱷᱟᱡ ᱪᱮ ᱤᱧ ᱴᱷᱮᱱ ᱮᱢ ᱛᱟᱦᱮᱱ ᱜᱮᱭᱟ? ᱟᱫᱚ ᱮᱱᱛᱮᱫ ᱱᱮ ᱦᱚᱲ ᱫᱚ ᱚᱠᱚᱭᱮ ᱠᱩᱥᱤᱭᱟᱢᱟ? ᱛᱚᱵᱮ ᱛᱤᱥ ᱦᱚᱸ ᱩᱱᱤ ᱠᱩᱲᱤ ᱱᱚᱣᱟ ᱠᱟᱛᱷᱟ ᱫᱚ ᱵᱟᱭ ᱢᱮᱛᱟᱢᱟ ᱵᱚᱭᱦᱟ ᱡᱮ ᱤᱧ ᱟᱢ ᱴᱷᱮᱱ ᱵᱟᱹᱧ ᱛᱟᱦᱮᱱᱟ᱾ ᱩᱱᱤ ᱠᱩᱲᱤ ᱢᱮᱛᱟᱢᱟ ᱟᱢ ᱴᱷᱮᱱ ᱤᱧ ᱛᱟᱦᱮᱱ ᱜᱮᱭᱟ᱾ ᱟᱨ ᱩᱱᱤ ᱠᱩᱲᱤ ᱡᱩᱫᱤ ᱢᱮᱛᱟᱣᱟᱭ ᱠᱷᱟᱡ ᱠᱤᱥ ᱦᱚᱪᱚᱣᱟᱹᱧ ᱜᱮᱭᱟᱢ? ᱦᱚᱸ, ᱦᱚᱸ᱾ ᱟᱫᱚ ᱚᱠᱟᱨᱮᱢ ᱠᱤᱥ ᱦᱚᱪᱚᱣᱟᱹᱧᱟ ᱯᱟᱜᱽᱞᱤ? ᱚᱠᱟᱨᱮ? ᱢᱚᱪᱟ ᱨᱮ᱾ लौड़े पे। ᱚᱴᱟᱜ ᱢᱮ, ᱚᱴᱟᱜ ᱢᱮ᱾ Sorry, sorry, sorry. ᱛᱚᱵᱮ ᱡᱟᱦᱟᱸ ᱛᱤᱱᱟᱹᱜ ᱜᱮᱯᱮ ᱫᱩᱞᱟᱹᱲᱚᱜ, ᱮᱱᱦᱚᱸ ᱱᱟᱥᱮᱱᱟᱜ ᱫᱚ ᱠᱚᱱᱯᱷᱟᱨᱢ ᱧᱚᱜ ᱛᱟᱵᱚᱱ ᱯᱮ ᱡᱮ ᱩᱱᱤ ᱠᱩᱲᱤ ᱥᱟᱹᱨᱤ ᱜᱮ ᱟᱢ ᱥᱟᱶᱛᱮ ᱵᱟᱯᱞᱟᱜ ᱮ ᱢᱮᱱᱮᱫ ᱜᱮᱭᱟ ᱛᱚ, ᱟᱨ ᱵᱟᱠᱷᱟᱡ ᱱᱚᱜᱼᱚ ᱱᱚᱣᱟ ᱦᱟᱞᱟᱛ ᱦᱩᱭᱩᱜᱚᱜ ᱛᱟᱯᱮᱭᱟ᱾ অতি বড় হয়েও না, ঝড়ে পড়ে যাবে, অতি ছোট হয়েও না, ছাগলে মুড়ে খাবে, সেই অবস্থা হয়েছে। Sorry, sorry, sorry. ᱟᱹᱰᱤ ᱢᱚᱡᱽ ᱥᱮ ᱟᱹᱰᱤ ᱵᱟᱛᱨᱟᱣ ᱟᱹᱭᱠᱟᱹᱜ ᱠᱟᱱᱟ᱾ ᱛᱚ ᱚᱠᱟ ᱠᱷᱚᱡ ᱱᱚᱣᱟ ᱵᱷᱤᱰᱤᱭᱳ ᱯᱮ ᱧᱮᱞ ᱮᱫᱟ ᱤᱧ ᱫᱚ ᱵᱟᱹᱧ ᱵᱟᱲᱟᱭᱟ, ᱵᱟᱴ ᱟᱯᱮ ᱥᱮᱫ ᱞᱚᱠᱰᱟᱣᱩᱱ ᱦᱩᱭᱩᱜᱚᱜ ᱠᱟᱱᱟ ᱥᱮ ᱵᱟᱝ, ᱱᱚᱣᱟ ᱠᱟᱛᱷᱟ ᱵᱟᱰᱟᱭ ᱦᱚᱪᱚᱧ ᱯᱮ ᱟᱯᱮ ᱠᱚᱢᱮᱱᱴ ᱢᱟᱫᱽᱫᱷᱚᱢ ᱛᱮ᱾ ᱟᱨ ᱱᱚᱣᱟ ᱵᱷᱤᱰᱤᱭᱳᱥ ᱡᱩᱫᱤ ᱵᱟᱯᱮ ᱞᱟᱭᱤᱠ ᱟᱠᱟᱫ ᱠᱷᱟᱱ ᱱᱤᱛ ᱦᱚᱸ ᱚᱵভিᱭᱟᱥᱞᱤ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱛᱟ ᱵᱚᱱᱟ ᱛᱚᱵᱮ ᱥᱟᱵᱥᱠᱨᱟᱭᱤᱵ ᱛᱟᱵᱚᱱ ᱯᱮ, ᱥᱟᱭᱤᱰ ᱨᱮ ᱵᱮᱞ ᱟᱭᱠᱚᱱ ᱦᱚᱸ ᱯᱨᱮᱥ ᱛᱚᱨᱟᱭ ᱛᱟᱵᱚᱱ ᱯᱮ, ᱱᱟᱣᱟ ᱱᱟᱣᱟ ᱵᱷᱤᱰᱤᱭᱳᱥ ᱧᱟᱢ ᱞᱟᱹᱜᱤᱫ ᱱᱳᱴᱤᱯᱷᱤᱠᱮᱥᱚᱱ ᱵᱮᱞ ᱦᱚᱸ ᱯᱨᱮᱥ ᱛᱚᱨᱟᱭ ᱛᱟᱵᱚᱱ ᱯᱮ᱾ ᱛᱚ ᱟᱭᱢᱟ ᱫᱤᱱ ᱠᱷᱚᱱ ᱱᱚᱣᱟ ᱪᱮᱱᱮᱞ ᱨᱮ ᱵᱷᱤᱰᱤᱭᱳ ᱵᱟᱝ ᱦᱤᱡᱩᱜᱚᱜ ᱠᱟᱱᱟ, ᱴᱮᱠᱱᱤᱠᱮᱞ ᱤᱥᱩᱥ ᱠᱟᱨᱚᱱ ᱛᱮ ᱱᱚᱣᱟ ᱪᱮᱱᱮᱞ ᱨᱮ ᱵᱷᱤᱰᱤᱭᱳᱥ ᱵᱟᱞᱮ ᱟᱯᱞᱳᱰ ᱫᱟᱲᱮᱭᱟᱜ ᱠᱟᱱ ᱛᱟᱦᱮᱱᱟ᱾ ᱛᱚ ᱱᱤᱛᱚᱜ ᱠᱷᱚᱱᱟᱜ ᱫᱤᱱᱟᱹᱢ ᱫᱤᱱ ᱱᱚᱣᱟ ᱪᱮᱱᱮᱞ ᱨᱮ ᱵᱷᱤᱰᱤᱭᱳ ᱟᱯᱞᱳᱰᱚᱜᱼᱟ᱾ ᱡᱟᱦᱟᱸᱭ ᱠᱚ ᱡᱩᱫᱤ ᱯᱮ ᱱᱟᱣᱟ ᱜᱮᱛᱟ ᱵᱚᱱᱟ, ᱚᱱᱟᱛᱤᱧ ᱢᱮᱱᱫᱟ ᱵᱟᱨ ᱵᱟᱨ ᱥᱟᱵᱥᱠᱨᱟᱭᱤᱵ ᱛᱟᱵᱚᱱ ᱯᱮ᱾ ᱟᱯᱮ ᱥᱮᱫ ᱡᱩᱫᱤ ᱞᱚᱠᱰᱟᱣᱩᱱ ᱦᱩᱭᱩᱜᱚᱜ ᱠᱟᱱ ᱠᱷᱟᱡ ᱟᱨ ᱛᱷᱚᱲᱟ ᱜᱟᱱ ᱦᱟᱹᱥᱤ ᱠᱷᱩᱥᱤ ᱛᱟᱦᱮᱱ ᱯᱮ ᱢᱮᱱᱮᱫ ᱠᱟᱱ ᱠᱷᱟᱡ, ᱛᱚᱵᱮ ᱥᱟᱵᱥᱠᱨᱟᱭᱤᱵ ᱛᱟᱵᱚᱱ ᱯᱮ᱾ It's not a game, it's a rich thing.